ᱮ ᱜᱚ, ᱮ ᱜᱚ, ᱮ, ᱟᱸᱡᱚᱢᱮᱜ ᱟᱢ ᱥᱮ? ᱦᱮᱡ ᱞᱮᱱ᱾ ᱚᱠᱟᱛᱮᱢ ᱪᱟᱞᱟᱜ ᱠᱟᱱᱟ? ᱚᱱᱠᱟ ᱫᱚ ᱪᱮᱫ ᱮᱢ ᱦᱚᱦᱚᱣᱟᱹᱧ ᱠᱟᱱᱟ ᱢᱟᱥᱮ? ᱚᱠᱟᱛᱮᱢ ᱪᱟᱞᱟᱜ ᱠᱟᱱᱟ? ᱤᱧ ᱟᱹᱰᱤ ᱢᱟᱨᱟᱝ ᱠᱟᱹᱢᱤ ᱨᱤᱧ ᱥᱮᱱᱚᱜ ᱠᱟᱱᱟ᱾ ᱟᱹᱰᱤ ᱢᱟᱨᱟᱝ? ᱦᱳᱭ᱾ ᱪᱮᱫ ᱠᱟᱹᱢᱤ ᱛᱟᱢ ᱚᱱᱠᱟ? ᱠᱟᱹᱢᱤ ᱦᱮᱱᱟᱜᱼᱟ, ᱚᱱᱟ ᱫᱚ ᱞᱟᱹᱭ ᱵᱟᱝ ᱜᱟᱱᱚᱜᱼᱟ᱾ ᱵᱟᱝ ᱜᱟᱱᱚᱜᱼᱟ? ᱦᱮᱸ᱾ ᱟᱢ ᱢᱤᱫᱴᱤᱡ ᱠᱟᱹᱢᱤ ᱢᱮ᱾ ᱦᱮᱸ᱾ ᱟᱢ ᱢᱟᱨᱠᱮᱴ ᱥᱮᱱ ᱪᱟᱞᱟᱜ ᱢᱮᱥᱮ᱾ ᱢᱟᱨᱠᱮᱴ ᱱᱤᱛᱚᱜ? ᱦᱳᱭ᱾ ᱢᱟᱨᱠᱮᱴ ᱫᱚ ᱱᱤᱛ ᱫᱚᱠᱚ ᱡᱟᱹᱯᱤᱫ ᱪᱟᱵᱟ ᱠᱮᱜᱼᱟ ᱥᱮ? ᱡᱟᱹᱯᱤᱫ ᱠᱮᱜᱼᱟ ᱠᱚ᱾ ᱟᱨ ᱛᱤᱠᱤᱱ ᱫᱚ ᱟᱫᱚ ᱵᱟᱠᱚ ᱡᱟᱹᱯᱤᱫᱟ? ᱛᱤᱱᱟᱹᱜ ᱛᱤᱠᱤᱱ ᱜᱚᱫ ᱟᱠᱟᱱ ᱛᱮ? ᱦᱩᱭᱮᱱ ᱜᱮᱭᱟ, 1ᱴᱟ ᱠᱚᱥᱮᱱ ᱦᱩᱭᱮᱱ ᱜᱮᱭᱟ᱾ ᱠᱚᱢ 1ᱴᱟ ᱵᱟᱡᱟᱜ ᱠᱟᱱᱟ᱾ ᱦᱮᱸ᱾ 10ᱴᱟ ᱛᱤᱱᱟᱹᱜ ᱛᱟᱨ ᱦᱩᱭᱮᱱᱟ, ᱤᱧ ᱧᱮᱞ ᱠᱟᱛᱮᱧ ᱦᱮᱡ ᱮᱱᱟ᱾ ᱤᱧᱟᱹᱜ ᱜᱷᱩᱲᱤ ᱫᱚ ᱛᱚᱵᱮ ᱠᱷᱟᱨᱟᱯ ᱜᱮᱭᱟ᱾ ᱠᱷᱟᱨᱟᱯ ᱜᱮ ᱠᱟᱱᱟ᱾ ᱪᱮᱫ ᱢᱟᱥᱮ? ᱟᱹᱲᱩ ᱠᱚ ᱵᱟᱹᱱᱩᱜᱼᱟ, ᱫᱟᱹᱞ ᱠᱚ ᱵᱟᱹᱱᱩᱜᱼᱟ, ᱟᱨ ᱟᱫᱚ ᱱᱚᱣᱟ ᱡᱷᱚᱞᱟ ᱨᱮ ᱟᱹᱲᱩᱧ ᱟᱹᱜᱩᱭᱟ? ᱦᱳᱭ, ᱯᱮᱸᱭᱟᱡᱽ ᱠᱚ ᱵᱟᱹᱱᱩᱜᱼᱟ, ᱟᱨ ᱯᱩᱭᱥᱟᱹ ᱠᱚ ᱥᱟᱵ ᱯᱩᱭᱥᱟᱹ ᱠᱚᱢ ᱟᱹᱜᱩ ᱛᱟᱨᱟ ᱠᱟᱜᱼᱟ᱾ ᱦᱳᱭ᱾ ᱪᱟᱞᱟᱜ ᱢᱮ ᱢᱟᱲᱟᱝ ᱢᱟᱨᱠᱮᱴ ᱟᱹᱜᱩᱭ ᱢᱮ, ᱚᱲᱟᱜ ᱨᱮ ᱪᱮᱫ ᱦᱚᱸ ᱵᱟᱹᱱᱩᱜᱼᱟ, ᱟᱢᱮᱢ ᱦᱮᱡ ᱞᱮᱱᱟ ᱤᱧ ᱪᱚᱸᱫᱟᱭᱟ᱾ ᱴᱷᱤᱠ ᱜᱮᱭᱟ, ᱫᱷᱤᱱᱟᱹᱝ ᱠᱚᱥᱮᱱ ᱤᱧ ᱨᱩᱣᱟᱹᱲᱟ᱾ ᱫᱷᱤᱱᱟᱹᱝ ᱠᱚᱥᱮᱱ? ᱦᱳᱭ᱾ ᱟᱢᱮᱢ ᱦᱮᱡ ᱞᱮᱱᱟ ᱤᱧᱤᱧ ᱪᱚᱸᱫᱟ ᱵᱟᱥᱟᱝᱟ᱾ ᱤᱱᱟᱹ ᱱᱟ ᱡᱚᱢ ᱦᱩᱭᱩᱜᱼᱟ᱾ ᱦᱳᱭ᱾ ᱪᱟᱞᱟᱜ ᱢᱮ ᱫᱩ᱾ ᱟᱨ ᱞᱚᱜᱚᱱᱮᱢ ᱨᱩᱣᱟᱹᱲᱟ᱾ ᱱᱤᱦᱟᱹᱛᱤ ᱜᱮ ᱟᱹᱲᱩ ᱱᱤᱦᱟᱹᱛᱤ ᱫᱚᱨᱠᱟᱨ᱾ ᱱᱤᱦᱟᱹᱛᱤ ᱫᱚᱨᱠᱟᱨ ᱠᱷᱟᱹᱛᱤᱨ ᱜᱮ ᱥᱮ, ᱟᱫᱚ ᱵᱟᱠᱷᱟᱱ ᱪᱮᱫ ᱥᱟᱞᱟᱜ ᱤᱧ ᱮᱢᱟᱢᱟ ᱫᱟᱠᱟ ᱫᱚ? ᱟᱲᱟᱜ, ᱢᱩᱱᱜᱟᱹ ᱟᱲᱟᱜ ᱠᱚᱨᱦᱟᱭ ᱢᱮ᱾ ᱢᱩᱱᱜᱟᱹ ᱟᱲᱟᱜ ᱦᱚᱞᱟ ᱜᱤᱧ ᱠᱚᱨᱦᱟ ᱞᱮᱜᱼᱟ, ᱫᱤᱱᱤᱧ ᱠᱚᱨᱦᱟ ᱟᱢᱟ ᱥᱮ ᱪᱮᱫ? ᱪᱟᱞᱟᱜ ᱢᱮ ᱫᱩ᱾ ᱟᱹᱰᱤ ᱢᱟᱨᱟᱝ ᱠᱟᱹᱢᱤ ᱢᱮᱱᱟᱜ ᱛᱤᱧ ᱫᱚ ᱤᱧ ᱢᱟ᱾ ᱠᱟᱹᱢᱤ, ᱚᱱᱟ ᱯᱚᱨᱮ ᱛᱮ ᱠᱟᱹᱢᱤ ᱛᱟᱢ᱾ ᱞᱚᱜᱚᱱᱮᱢ ᱨᱩᱣᱟᱹᱲᱟ᱾ ᱦᱳᱭ ᱫᱩ, ᱫᱩ᱾ ᱪᱮᱞᱮ ᱥᱚᱦᱟᱜᱤ? ᱢᱟᱥᱮ, ᱟᱨ ᱴᱟᱴᱠᱟ ᱜᱮᱢ ᱵᱚᱛᱚᱨ ᱦᱚᱪᱚᱧ ᱠᱟᱱᱟ᱾ ᱴᱟᱴᱠᱟ ᱜᱮᱢ ᱵᱚᱛᱚᱨ ᱩᱛᱟᱹᱨ ᱮᱱᱟ ᱵᱟ? ᱮ ᱥᱚᱦᱟᱜᱤ, ᱪᱮᱫ ᱮᱢ ᱞᱟᱹᱭᱟ, ᱛᱮᱦᱮᱧᱟᱜ ᱤᱧᱟᱹᱜ ᱵᱷᱟᱜᱽᱜᱚ ᱠᱷᱟᱨᱟᱯ ᱜᱮᱭᱟ᱾ ᱠᱚᱯᱟᱞ ᱞᱤᱠᱷᱚᱱ ᱵᱚᱫᱚᱞᱮᱱ ᱛᱤᱧᱟᱹ᱾ ᱥᱟᱹᱨᱤ? ᱦᱮᱸ᱾ ᱪᱮᱫ ᱪᱤᱠᱟᱹᱭᱮᱱᱟ? ᱵᱚᱫᱚᱞᱮᱱᱟ ᱢᱟᱱᱮ ᱠᱷᱟᱨᱟᱯ ᱥᱮᱱᱮ ᱫᱟᱹᱲ ᱠᱮᱫ᱾ ᱠᱷᱟᱨᱟᱯ ᱥᱮᱱ? ᱦᱮᱸ? ᱢᱟᱱᱮ ᱟᱨ ᱠᱟᱹᱴᱤᱡ ᱠᱟᱹᱴᱤᱡ ᱠᱷᱟᱱ ᱜᱮ ᱥᱟᱵ ᱧᱟᱢ ᱦᱚᱪᱚᱜ ᱠᱟᱱ ᱛᱟᱦᱮᱸᱫ᱾ ᱮ ᱦᱮ, ᱵᱟᱭ ᱫᱷᱚᱨᱟᱣ ᱟᱠᱟᱫ ᱢᱮᱭᱟ? ᱮ ᱵᱟᱯ ᱨᱮ, ᱩᱱᱤ ᱤᱧ ᱛᱷᱩᱝᱜᱽᱞᱤ ᱤᱧ ᱵᱟᱹᱦᱩ, ᱢᱟᱱᱮ ᱱᱟᱥᱮ ᱱᱟᱥᱮ ᱫᱚᱭ ᱪᱟᱞᱟᱜ ᱜᱮᱭᱟ, ᱯᱩᱨᱟᱹ ᱫᱚ ᱵᱟᱭ ᱛᱷᱩᱝᱜᱽᱞᱤ᱾ ᱯᱩᱨᱟᱹ ᱫᱚ ᱵᱟᱭ ᱛᱷᱩᱝᱜᱽᱞᱤ᱾ ᱦᱮᱸ᱾ ᱫᱷᱚᱨᱟᱣ ᱮᱱᱟ ᱛᱟᱦᱮᱸᱫ᱾ ᱫᱷᱚᱨᱟ ᱢᱮᱱ ᱫᱚ ᱤᱧ ᱯᱟᱸᱡᱟ ᱟᱹᱜᱩᱧ ᱠᱟᱱ ᱛᱟᱦᱮᱸᱫ ᱡᱮ, ᱵᱷᱟᱹᱜᱤ ᱮᱱᱮ ᱜᱤᱧ ᱚᱰᱚᱠ ᱞᱮᱱᱛᱮ ᱥᱟᱸᱜᱮ ᱥᱟᱸᱜᱮ ᱠᱚ ᱦᱚᱦᱚ ᱨᱩᱣᱟᱹᱲ ᱠᱤᱫᱤᱧᱟ᱾ ᱡᱩᱫᱤ ᱚᱸᱰᱮ ᱵᱟᱭ ᱧᱟᱢ ᱠᱤᱧᱟ, ᱛᱚᱵᱮ ᱯᱟᱸᱡᱟ ᱯᱟᱸᱡᱟ ᱛᱮ ᱦᱮᱡ ᱠᱚᱜᱼᱟ᱾ ᱦᱮᱸ? ᱛᱚᱵᱮ ᱢᱟ ᱱᱚᱸᱰᱮ ᱫᱷᱟᱹᱵᱤᱡ ᱮ ᱥᱮᱴᱮᱨ ᱠᱚᱜᱼᱟ᱾ ᱯᱩᱨᱟᱹ ᱫᱷᱚᱨᱟᱣ ᱠᱮᱫᱟᱭ ᱥᱮ? ᱱᱚᱜᱼᱚᱭ ᱯᱟᱨᱟ ᱵᱟᱢ ᱧᱮᱞᱮᱜᱼᱟ, ᱦᱮᱨᱢᱟᱫ ᱟᱹᱫᱤᱧᱟᱭ ᱡᱷᱩᱞᱟᱹ᱾ ᱱᱚᱜᱼᱚᱭ ᱯᱩᱭᱥᱟᱹ ᱠᱚᱭ ᱥᱟᱵ ᱟᱹᱫᱤᱧ ᱫᱚ᱾ ᱪᱮᱫᱟᱜ? ᱟᱹᱲᱩ᱾ ᱟᱹᱲᱩ᱾ ᱟᱨ ᱫᱚ ᱫᱟᱹᱞᱤ᱾ ᱫᱟᱹᱞᱤ᱾ ᱯᱮᱸᱭᱟᱡᱽ᱾ ᱚᱱᱟ ᱤᱫᱤ ᱞᱟᱹᱭ ᱠᱟᱣᱫᱤᱧᱟᱭ, ᱵᱟᱹᱧ ᱤᱫᱤ ᱠᱷᱟᱱ ᱩᱛᱩ ᱵᱟᱝ ᱦᱩᱭᱩᱜᱼᱟ, ᱫᱟᱠᱟ ᱪᱮᱫ ᱥᱟᱞᱟᱜ? ᱢᱮᱛᱟᱭ ᱠᱟᱹᱱᱟᱹᱧ, ᱢᱩᱱᱜᱟᱹ ᱟᱲᱟᱜ ᱛᱟᱱᱟᱜ ᱠᱚᱨᱦᱟᱭ ᱢᱮ᱾ ᱵᱟᱭ ᱨᱮᱵᱮᱱ ᱠᱟᱱᱟ᱾ ᱵᱟᱭ ᱨᱮᱵᱮᱱ ᱠᱟᱱᱟ᱾ ᱤᱧ ᱪᱮᱫ ᱤᱧ ᱢᱮᱱᱟ? ᱦᱮᱸ᱾ ᱟᱨ ᱟᱹᱰᱤ ᱫᱤᱱ ᱢᱟᱞᱟᱝ ᱨᱚᱯᱚᱲ᱾ ᱦᱮᱸ᱾ ᱟᱫᱚ ᱛᱤᱥ ᱤᱧ ᱤᱫᱤᱭᱟ? ᱤᱫᱤ, ᱟᱨ ᱡᱟᱛᱨᱟ ᱯᱟᱛᱟ ᱦᱩᱭ ᱟᱠᱟᱱᱟ, ᱛᱮᱦᱮᱧ ᱤᱧ ᱤᱫᱤ ᱢᱮᱭᱟ, ᱜᱟᱯᱟᱧ ᱟᱹᱜᱩ ᱨᱩᱣᱟᱹᱲ ᱢᱮᱭᱟ᱾ ᱦᱩᱭᱱᱟ᱾ ᱡᱟᱛᱨᱟ ᱧᱮᱞ ᱛᱮᱱᱟᱜ᱾ ᱯᱷᱤᱞᱢ ᱧᱮᱞ ᱦᱚᱸ ᱛᱮᱦᱮᱧᱤᱧ ᱤᱫᱤ ᱢᱮᱭᱟ, 3 ᱜᱷᱚᱱᱴᱟ ᱯᱚᱨᱮᱧ ᱟᱹᱜᱩ ᱨᱩᱣᱟᱹᱲ ᱢᱮᱭᱟ᱾ ᱟᱨ ᱱᱚᱜᱼᱚᱭ ᱡᱮ ᱡᱟᱦᱟᱸ ᱤᱫᱤᱢ ᱞᱟᱹᱭᱟ, ᱱᱚᱣᱟ ᱚᱱᱠᱟᱱ ᱤᱫᱤ ᱢᱟ ᱵᱟᱝ ᱫᱚ᱾ ᱱᱚᱣᱟ ᱫᱚ ᱨᱩᱣᱟᱹᱲ ᱫᱚ ᱵᱟᱹᱱᱩᱜᱼᱟ᱾ ᱚᱱᱟ ᱜᱮ ᱤᱧ ᱢᱮᱱᱮᱫ᱾ ᱠᱷᱟᱹᱞᱤ ᱥᱮᱱᱚᱜᱟᱜ ᱜᱮ ᱦᱮᱱᱟᱜᱼᱟ᱾ ᱦᱳᱭ᱾ ᱚᱱᱟ ᱠᱷᱟᱹᱛᱤᱨ ᱩᱱ ᱞᱚᱜᱚᱱ ᱵᱟᱹᱧ ᱨᱮᱵᱮᱱ ᱠᱟᱱᱟ᱾ ᱠᱷᱟᱹᱞᱤ ᱱᱟᱥᱮᱱᱟᱜ ᱛᱟᱺᱜᱤ ᱢᱮ, ᱵᱟᱨ ᱫᱷᱟᱣ ᱛᱷᱟᱯᱟ ᱦᱚᱪᱚᱧ ᱢᱮ᱾ ᱤᱧᱮᱢ ᱛᱷᱟᱯᱟᱧᱟ? ᱟᱢ ᱫᱚ ᱵᱟᱹᱧ ᱛᱷᱟᱯᱟ ᱢᱮᱭᱟ, ᱟᱹᱞᱤᱧ ᱦᱟᱸᱜ ᱩᱱᱤ ᱛᱷᱩᱝᱜᱽᱞᱤ ᱵᱟᱹᱦᱩ ᱛᱟᱹᱞᱤᱧ, ᱵᱩᱡᱷᱟᱹᱣ? ᱩᱱᱤ ᱡᱟᱦᱟᱱᱟᱜ ᱜᱮ ᱦᱟᱸᱜ ᱵᱩᱞᱩᱝ ᱠᱚᱭ ᱠᱷᱟᱨᱟᱭ, ᱚᱱᱟ ᱤᱫᱤ ᱠᱟᱛᱮ ᱦᱟᱸᱜ ᱞᱤᱧ ᱠᱷᱟᱹᱯᱟᱹᱨᱤᱜᱼᱟ᱾ ᱵᱟᱨ ᱫᱷᱟᱣ ᱞᱮᱠᱷᱟ ᱞᱮᱠᱷᱟ ᱛᱤᱧ ᱛᱷᱟᱯᱟᱭᱟ᱾ ᱛᱷᱟᱯᱟ ᱞᱮᱠᱷᱟᱱ ᱜᱮ ᱟᱞᱟᱝ ᱩᱰᱩᱠ ᱠᱟᱛᱮ ᱤᱧ ᱛᱷᱟᱯᱟᱭ ᱠᱷᱟᱱ ᱢᱟ ᱦᱟᱹᱥᱩᱭᱟ ᱦᱟᱸᱜ᱾ ᱤᱱᱟᱹ ᱫᱟᱹᱲᱟᱭ ᱟᱠᱚ ᱚᱲᱟᱜ᱾ ᱫᱟᱹᱲᱟᱭ? ᱚᱱᱮ ᱡᱮ ᱛᱤᱥᱮ ᱫᱟᱹᱲᱟᱭ, ᱥᱮᱛᱟᱜ ᱮ ᱫᱟᱹᱲ ᱠᱷᱟᱱ ᱛᱟᱨᱟᱥᱤᱧ ᱛᱮ ᱟᱢᱤᱧ ᱤᱫᱤ ᱢᱮᱭᱟ᱾ ᱥᱟᱹᱨᱤ? ᱜᱟᱯᱟ, ᱜᱟᱯᱟ ᱩᱭᱦᱟᱹᱨ ᱠᱟᱜ ᱢᱮ, ᱜᱟᱯᱟ ᱠᱟᱹᱴᱤᱡ ᱵᱮᱥ ᱫᱷᱟᱨᱟ ᱞᱟᱝ ᱫᱩᱞᱟᱹᱲ ᱧᱚᱜ᱾ ᱟᱨ ᱞᱚᱜᱚᱱᱮᱢ ᱦᱤᱡᱩᱜᱼᱟ᱾ ᱱᱤᱭᱟᱹ ᱛᱮ, ᱦᱮᱸ? ᱮᱲᱮ ᱟᱞᱚᱢ ᱮᱲᱮᱧᱟ᱾ ᱦᱳᱭ, ᱛᱮᱦᱮᱧ ᱫᱚ ᱟᱫᱚ ᱵᱟᱝ ᱜᱟᱱᱚᱜᱼᱟ, ᱛᱮᱦᱮᱧ ᱟᱫᱚ ᱵᱟᱹᱧ ᱦᱤᱡᱩᱜᱼᱟ, ᱜᱟᱯᱟ, ᱜᱟᱯᱟ ᱩᱛᱟᱹᱨ᱾ ᱟᱨ ᱛᱷᱟᱯᱟ ᱦᱟᱛᱮ ᱠᱟᱛᱮ ᱦᱤᱡᱩᱜ ᱢᱮ᱾ ᱛᱷᱟᱯᱟ ᱦᱟᱛᱮ ᱤᱧ ᱦᱤᱡᱩᱜᱼᱟ ᱜᱟᱯᱟ ᱫᱚ ᱦᱟᱸᱜ᱾ ᱦᱳᱭ᱾ ᱦᱩᱭᱱᱟ? ᱢᱟ ᱛᱚᱵᱮ, ᱦᱮᱸ? ᱢᱟ ᱛᱚᱵᱮ᱾ ᱦᱳᱭ᱾ ᱮ ᱵᱟᱯ ᱨᱮ, ᱵᱟᱹᱲᱤᱭᱟᱹ ᱠᱚᱥᱴᱚ ᱛᱤᱧ ᱯᱩᱪᱩᱡ ᱦᱮᱡ ᱟᱠᱟᱱᱟ᱾ ᱡᱟᱦᱟᱸ ᱞᱮᱠᱟ ᱮᱴᱠᱮᱴᱚᱬᱮ ᱥᱮ ᱚᱲᱟᱜ ᱠᱷᱚᱱ ᱩᱰᱩᱠᱚᱜ ᱟᱹᱰᱤ ᱢᱩᱥᱠᱤᱞ᱾ ᱱᱚᱜᱼᱚ ᱱᱟ ᱵᱮᱜᱽ ᱵᱷᱟᱹᱜᱤᱧ ᱧᱟᱢ ᱠᱮᱜᱼᱟ, ᱦᱮᱨᱢᱮᱫ ᱠᱤᱧ ᱥᱤᱫᱟᱹᱧ ᱦᱮᱡ ᱮᱱᱟ᱾ ᱪᱮᱫᱟᱜ ᱥᱮ ᱡᱩᱫᱤ ᱦᱚᱨ ᱨᱮ ᱡᱟᱦᱟᱸᱭ ᱠᱩᱞᱤ ᱠᱤᱫᱤᱧᱟᱭ ᱚᱠᱟᱛᱮᱢ ᱥᱮᱱᱚᱜ ᱠᱟᱱᱟ, ᱛᱮᱦᱮᱧ ᱢᱟ ᱥᱤᱫᱟᱹᱧ ᱞᱟᱹᱭᱟ ᱠᱚᱣᱟ ᱫᱚᱠᱟᱱᱤᱧ ᱥᱮᱱᱚᱜ ᱠᱟᱱᱟ᱾ ᱪᱮᱫᱟᱜ ᱥᱮ ᱤᱧ ᱦᱤᱞᱳᱜ ᱤᱧ ᱩᱱᱤ ᱛᱷᱩᱝᱜᱽᱞᱤ ᱵᱟᱹᱦᱩᱭ ᱪᱮᱫ ᱠᱟᱣᱫᱤᱧᱟ, ᱫᱚᱠᱟᱱᱮ ᱵᱷᱮᱡᱟ ᱞᱤᱫᱤᱧᱟ ᱟᱹᱞᱩ ᱠᱤᱨᱤᱧ᱾ ᱢᱮᱱᱫᱚ ᱛᱮᱦᱮᱧ ᱠᱷᱚᱱ ᱫᱚ ᱡᱟᱦᱟᱸ ᱛᱤᱥ ᱜᱮ ᱫᱩᱞᱟᱹᱲ ᱜᱟᱛᱮ ᱥᱟᱞᱟᱜ ᱧᱮᱯᱮᱞᱚᱜ ᱤᱧ ᱥᱮᱱᱚᱜᱼᱟ, ᱱᱚᱣᱟ ᱵᱮᱜᱽ ᱤᱧ ᱤᱫᱤ ᱛᱚᱨᱟᱭᱟ ᱟᱨ ᱡᱟᱦᱟᱸᱭ ᱧᱟᱢᱤᱧᱟᱭ ᱦᱚᱨ ᱨᱮ, ᱟᱫᱚᱧ ᱞᱟᱹᱭᱟ, "ᱤᱧ ᱫᱚ ᱫᱚᱠᱟᱱᱤᱧ ᱥᱮᱱᱚᱜ ᱠᱟᱱᱟ᱾" ᱴᱷᱤᱠᱟᱹ ᱦᱚᱸ ᱟᱫᱚ ᱵᱟᱠᱚ ᱴᱷᱤᱠᱟᱹ ᱫᱟᱲᱮᱭᱟᱹᱧᱟ᱾ ᱟᱹᱰᱤ ᱮᱠ ᱱᱚᱢᱵᱚᱨ ᱠᱟᱹᱢᱤᱧ ᱫᱮᱠᱷᱟᱣ ᱠᱟᱜᱼᱟ ᱛᱮᱦᱮᱧ ᱫᱚ᱾ ᱦᱟᱯᱮ, ᱡᱟᱹᱥᱛᱤ ᱚᱠᱛᱚ ᱵᱟᱹᱧ ᱵᱤᱞᱚᱢᱟ, ᱪᱟᱞᱟᱣ ᱩᱛᱟᱹᱨᱚᱜ ᱟᱹᱧ ᱟᱨᱤᱧ ᱧᱮᱯᱮᱞ ᱩᱛᱟᱹᱨᱚᱜᱼᱟ᱾ ᱟᱨ ᱵᱷᱟᱹᱜᱤ ᱴᱷᱤᱠᱤᱧ ᱫᱩᱞᱟᱹᱲᱤᱭᱟ ᱛᱮᱦᱮᱧ ᱫᱚ, ᱪᱮᱫᱟᱜ ᱥᱮ ᱤᱧ ᱦᱤᱞᱳᱜ ᱫᱩᱞᱟᱹᱲᱴᱟ ᱵᱟᱝ ᱜᱟᱱ ᱟᱠᱟᱱᱟ᱾ ᱛᱮᱦᱮᱧ ᱫᱚ ᱵᱷᱟᱹᱜᱤ ᱴᱷᱤᱠᱤᱧ ᱫᱩᱞᱟᱹᱲᱤᱭᱟ, ᱟᱹᱰᱤ ᱫᱤᱱ ᱠᱷᱚᱡ ᱵᱟᱹᱧ ᱫᱩᱞᱟᱹᱲ ᱠᱟᱫᱮᱭᱟ᱾ ᱟᱨ ᱡᱩᱫᱤ ᱛᱮᱦᱮᱧ ᱵᱟᱹᱧ ᱫᱩᱞᱟᱹᱲ ᱫᱟᱲᱮᱭᱟᱜᱼᱟ, ᱛᱚᱵᱮ ᱫᱚ ᱟᱫᱚ ᱛᱤᱥ ᱦᱚᱸ ᱵᱟᱝ ᱜᱟᱱᱚᱜᱼᱟ᱾ ᱦᱟᱯᱮ, ᱚᱠᱛᱚ ᱵᱟᱝ ᱵᱤᱞᱚᱢ ᱠᱟᱛᱮᱫ ᱟᱹᱰᱤ ᱞᱚᱜᱚᱱ ᱫᱷᱟᱨᱟ ᱜᱤᱧ ᱪᱟᱞᱟᱣ ᱞᱮᱱ ᱜᱮ᱾ No, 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 no. ᱚᱠᱟᱛᱮ? ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱚᱠᱟᱛᱤᱧ ᱥᱮᱱᱚᱜ ᱠᱟᱱᱟ? ᱦᱳᱭ᱾ ᱚᱲᱟᱜ ᱨᱤᱧ ᱯᱟᱱᱛᱮ ᱠᱮᱫ ᱢᱮᱭᱟ, ᱵᱟᱹᱧ ᱧᱟᱢ ᱞᱮᱫ ᱢᱮᱭᱟ, ᱚᱱᱟᱛᱮ ᱯᱟᱱᱛᱮ ᱯᱟᱱᱛᱮ ᱛᱤᱧ ᱦᱮᱡ ᱮᱱᱟ᱾ ᱟᱢ ᱫᱚ ᱚᱠᱟᱛᱮᱢ ᱯᱟᱸᱡᱟ ᱟᱹᱜᱩ ᱠᱟᱹᱫᱤᱧᱟ ᱢᱟᱥᱮ ᱞᱟᱹᱭ ᱢᱮ? ᱚᱠᱟᱛᱤᱧ ᱯᱟᱸᱡᱟ ᱟᱹᱜᱩ ᱠᱟᱜ ᱢᱮᱭᱟ? ᱟᱫᱚ ᱚᱲᱟᱜ ᱨᱮ ᱵᱟᱹᱱᱩᱜ ᱢᱮ ᱫᱚ, ᱟᱫᱚ ᱵᱟᱹᱧ ᱯᱟᱸᱡᱟ ᱢᱮᱭᱟ᱾ ᱟᱫᱚᱢ ᱯᱟᱸᱡᱟ ᱟᱹᱜᱩ ᱠᱤᱫᱤᱧᱟ ᱵᱟᱝ? ᱚᱠᱟᱛᱮ? ᱟᱢᱮᱢ ᱵᱟᱲᱟᱭᱟ ᱥᱮ ᱵᱟᱝᱟ ᱢᱟᱥᱮ? ᱪᱮᱫ? ᱟᱢᱮᱢ ᱵᱟᱲᱟᱭᱟ ᱥᱮ ᱵᱟᱝᱟ ᱤᱧ ᱱᱤᱛ ᱵᱮᱲᱟ ᱫᱤᱱ ᱦᱤᱞᱳᱜ ᱜᱮ ᱫᱚᱠᱟᱱᱤᱧ ᱥᱮᱱᱚᱜ ᱠᱟᱱᱟ? ᱫᱚᱠᱟᱱᱮᱢ ᱥᱮᱱᱚᱜ ᱠᱟᱱᱟ? ᱪᱮᱫ ᱟᱹᱜᱩ? ᱟᱹᱞᱩ ᱟᱨ ᱫᱟᱹᱞᱤᱧ ᱟᱹᱜᱩᱭ ᱞᱟᱹᱜᱤᱫ ᱫᱚ ᱱᱚᱜᱼᱚᱭ ᱡᱷᱩᱞᱟᱹᱧ ᱤᱫᱤ ᱛᱚᱨᱟᱭᱮᱫ ᱫᱚ᱾ ᱮ ᱜᱚ, ᱦᱮᱸ? ᱟᱹᱞᱩ ᱢᱟ ᱢᱮᱱᱟᱜ ᱜᱮᱫᱚ᱾ ᱟᱹᱞᱩ ᱢᱮᱱᱟᱜᱼᱟ? ᱦᱳᱭ᱾ ᱫᱟᱹᱞ? ᱫᱟᱹᱞ ᱦᱚᱸ ᱢᱮᱱᱟᱜ ᱜᱮᱭᱟ᱾ ᱫᱟᱹᱞ ᱦᱚᱸ? ᱦᱮᱸ᱾ ᱯᱮᱸᱭᱟᱡᱽ? ᱯᱮᱸᱭᱟᱡᱽ ᱦᱚᱸ ᱢᱮᱱᱟᱜ ᱜᱮᱭᱟ᱾ ᱛᱚᱵᱮ ᱵᱩᱞᱩᱝ ᱵᱟᱝ ᱛᱟᱦᱮᱸ ᱠᱚᱜᱼᱟ? ᱵᱩᱞᱩᱝ ᱦᱚᱸ ᱢᱮᱱᱟᱜ ᱜᱮᱭᱟ᱾ ᱛᱚᱵᱮ ᱨᱟᱹᱥᱩᱱ ᱢᱟ ᱵᱟᱝ ᱛᱟᱦᱮᱸ ᱠᱚᱜ ᱜᱮᱭᱟ, ᱨᱟᱹᱥᱩᱱ? ᱡᱷᱚᱛᱚᱣᱟᱜ ᱜᱮ ᱢᱮᱱᱟᱜᱼᱟ ᱛᱮᱦᱮᱧ ᱫᱚ᱾ ᱡᱷᱚᱛᱚᱱᱟᱜ ᱢᱮᱱᱟᱜᱼᱟ? ᱦᱳᱭ᱾ ᱦᱮᱸ, ᱴᱷᱤᱠ ᱜᱮᱭᱟ, ᱮᱱᱛᱮ ᱨᱮᱦᱚᱸᱧ ᱟᱹᱜᱩ ᱠᱟᱜᱼᱟ, ᱫᱚᱨᱠᱟᱨ ᱨᱮ ᱞᱟᱜᱟᱜᱼᱟ᱾ ᱵᱟᱝᱟ᱾ ᱦᱮᱸ? ᱟᱞᱚᱢ ᱟᱹᱜᱩᱭᱟ, ᱫᱚᱨᱠᱟᱨ ᱠᱚᱨᱮ ᱵᱟᱝ, ᱟᱹᱰᱤ ᱜᱟᱱ ᱢᱮᱱᱟᱜᱼᱟ᱾ ᱟᱹᱰᱤ ᱜᱟᱱ ᱦᱮᱱᱟᱜᱼᱟ᱾ ᱦᱮᱸ, ᱟᱢ ᱩᱱᱟᱹᱜ ᱠᱟᱛᱷᱟ ᱟᱞᱚᱢ ᱢᱮᱛᱟᱹᱧ, ᱤᱧ ᱵᱟᱹᱠᱤ ᱛᱤᱧ ᱟᱹᱜᱩ ᱠᱮᱫ, ᱯᱩᱭᱥᱟᱹ ᱛᱤᱧ ᱟᱹᱜᱩ ᱠᱮᱫ, ᱤᱧ ᱥᱮᱱᱚᱜ ᱜᱮᱭᱟ᱾ ᱛᱮᱦᱮᱧ ᱤᱧ ᱵᱤᱞᱤ ᱡᱚᱢ ᱥᱟᱱᱟᱧ ᱠᱟᱱᱟ, ᱜᱮᱰᱮ ᱵᱤᱞᱤ᱾ ᱫᱚᱠᱟᱱ ᱠᱷᱚᱱᱤᱧ ᱟᱹᱜᱩᱭᱟ᱾ ᱜᱮᱰᱮ ᱵᱤᱞᱤ ᱫᱚ ᱫᱚᱠᱟᱱ ᱨᱮ ᱧᱟᱢᱚᱜᱼᱟ? ᱚᱱᱟ ᱢᱟ ᱚᱲᱟᱜ ᱨᱮ ᱵᱟᱝ ᱛᱟᱦᱮᱸ ᱠᱚᱜᱼᱟ᱾ ᱵᱟᱝ᱾ ᱟᱫᱚ ᱚᱠᱟ ᱜᱮᱰᱮ ᱴᱷᱮᱱᱤᱧ ᱥᱮᱱᱚᱜᱼᱟ? ᱵᱟ᱾ ᱦᱚᱸ, ᱴᱷᱤᱠ ᱜᱮᱭᱟ, ᱱᱮ ᱪᱟᱞᱟᱜ ᱢᱮ᱾ ᱟᱹᱜᱩᱭ ᱜᱤᱭᱟᱹᱧ᱾ ᱪᱟᱞᱟᱜ ᱢᱮ ᱫᱩ᱾ ᱨᱩᱣᱟᱹᱲ ᱡᱚᱝᱟᱜ ᱢᱮ ᱫᱩ᱾ ᱟᱢ ᱵᱟᱹᱵᱩ ᱨᱟᱭ ᱫᱚ ᱚᱠᱟᱛᱮᱢ ᱪᱟᱞᱟᱜ ᱠᱟᱱᱟ? ᱵᱟᱹᱧ ᱵᱟᱲᱟᱭ ᱟᱠᱟᱫ ᱢᱮᱛᱮ᱾ ᱚᱠᱚᱭ ᱠᱩᱲᱤᱭᱟᱜ ᱪᱚᱠᱠᱚᱨ ᱨᱮ ᱛᱟᱨᱟᱢ ᱯᱷᱚᱥᱟᱣ ᱟᱠᱟᱱᱟ? ᱟᱢ ᱫᱚ ᱵᱟᱞᱟᱝ ᱵᱟᱹᱜᱤᱭᱟᱢᱟ᱾ ᱱᱚᱰᱮ ᱫᱚᱠᱟᱱ ᱪᱷᱚᱵᱤ ᱞᱟᱹᱭ ᱠᱟᱛᱮ ᱤᱧ ᱴᱷᱮᱱ ᱠᱷᱚᱱᱟᱜ ᱮᱢ ᱵᱟᱜᱟᱣ ᱪᱟᱞᱟᱜ ᱠᱟᱱᱟ, ᱛᱚ ᱦᱟᱯᱮ ᱞᱟᱝ ᱯᱟᱸᱡᱟ ᱞᱮᱢ ᱜᱮ ᱵᱟᱹᱵᱩ ᱨᱟᱭ᱾ No, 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 no. ᱛᱤᱱᱟᱹᱜ ᱫᱷᱟᱣ? ᱛᱤᱱᱟᱹᱜ ᱫᱷᱟᱣ? ᱞᱚᱜᱚᱱ ᱞᱟᱹᱭ ᱢᱮ, ᱛᱤᱱᱟᱹᱜ ᱫᱷᱟᱣ? ᱛᱤᱱᱟᱹᱜ ᱫᱷᱟᱣ? ᱦᱳᱭ᱾ ᱪᱮᱫ ᱛᱤᱱᱟᱹᱜ ᱫᱷᱟᱣ? ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱛᱤᱱᱟᱹᱜ ᱫᱷᱟᱣ ᱮᱢ ᱛᱷᱟᱯᱟ ᱠᱮᱫᱮᱭᱟ? ᱛᱤᱱᱟᱹᱜ ᱫᱷᱟᱣ ᱤᱧ ᱛᱷᱟᱯᱟ ᱠᱮᱫᱮᱭᱟ ᱵᱟ? ᱦᱳᱭ᱾ ᱛᱷᱟᱯᱟ ᱪᱮᱫ ᱤᱧ ᱢᱮᱛᱟᱢᱟ, ᱛᱷᱟᱯᱟ ᱤᱧ ᱢᱟ ᱵᱟᱹᱧ ᱛᱷᱟᱯᱟ ᱠᱟᱫᱮᱭᱟ᱾ ᱵᱟᱢ ᱛᱷᱟᱯᱟ ᱠᱟᱫᱮᱭᱟ? ᱚᱦᱚᱸ᱾ ᱟᱫᱚ ᱛᱤᱥᱮᱢ ᱛᱷᱟᱯᱟᱭᱟ? ᱛᱤᱥᱤᱧ ᱛᱷᱟᱯᱟᱭᱟ? ᱟᱢᱮᱢ ᱞᱟᱹᱭᱟ ᱡᱩᱫᱤ ᱛᱮᱦᱮᱧᱤᱧ ᱛᱷᱟᱯᱟ ᱩᱛᱟᱹᱨᱮᱭᱟ᱾ ᱟᱡ ᱛᱤᱥᱮᱢ ᱛᱷᱟᱯᱟᱭᱟ, ᱤᱧ ᱛᱤᱥᱮᱢ ᱛᱷᱟᱯᱟᱧᱟ? ᱟᱢ ᱦᱚᱸ ᱛᱷᱟᱯᱟᱢ ᱦᱩᱭᱩᱜᱼᱟ᱾ ᱵᱟᱝᱟ, ᱵᱟᱝᱟ, ᱤᱧ ᱫᱚ ᱵᱟᱝᱟ᱾ ᱟᱫᱚ? ᱟᱡ᱾ ᱟᱢ ᱫᱚᱧ ᱪᱤᱠᱟᱹ ᱢᱮᱭᱟ? ᱤᱧ ᱫᱚ ᱵᱟᱝᱟ᱾ ᱚᱦᱚ, ᱟᱢ ᱫᱚᱧ ᱤᱫᱤ ᱢᱮᱭᱟ ᱵᱟ? ᱦᱳᱭ᱾ ᱚᱦᱚ, ᱤᱧ ᱞᱟᱹᱭᱮᱫ ᱟᱹᱧ ᱟᱢ ᱦᱚᱧ ᱛᱷᱟᱯᱟ ᱢᱮᱭᱟ᱾ ᱵᱟᱝ᱾ ᱫᱚ ᱠᱟᱛᱷᱟ ᱦᱩᱭᱩᱜ ᱠᱟᱱᱟ, ᱧᱮᱞ ᱢᱮ, ᱦᱮᱸ? ᱟᱡ ᱢᱟᱧ ᱛᱷᱟᱯᱟ ᱠᱮᱫ ᱜᱮᱭᱟ, ᱛᱮ ᱵᱩᱞᱩᱝ ᱢᱟ ᱵᱟᱭ ᱠᱷᱟᱨᱟᱣ ᱞᱮᱫᱼᱟᱭ, ᱵᱩᱡᱷᱟᱹᱣ᱾ ᱟᱨ ᱤᱧ ᱦᱚᱧ ᱮᱨᱟᱜᱼᱟ ᱢᱮᱱᱛᱮ ᱵᱩᱞᱩᱝ ᱢᱟ ᱵᱟᱹᱧ ᱧᱟᱢ ᱞᱮᱫ, ᱚᱱᱟ ᱠᱷᱟᱹᱛᱤᱨ ᱵᱟᱹᱧ ᱛᱷᱟᱯᱟ ᱫᱟᱲᱮᱭᱟᱫᱮᱭᱟ, ᱵᱟᱹᱞᱤᱧ ᱛᱟᱯᱟᱢ ᱟᱠᱟᱱᱟ᱾ ᱪᱮᱫ ᱤᱧ ᱢᱮᱛᱟᱢᱟ, ᱵᱩᱡᱷᱟᱹᱣ ᱠᱮᱜᱼᱟᱢ? ᱵᱟᱝᱜᱤᱧ ᱛᱟᱦᱮᱱᱟ ᱟᱢ ᱠᱷᱚᱱ ᱥᱟᱺᱜᱤᱧ, ᱵᱟᱝᱜᱤᱧ ᱛᱟᱦᱮᱱᱟ ᱟᱢ ᱠᱷᱚᱱ ᱥᱟᱺᱜᱤᱧ ᱨᱮ, ᱟᱢᱜᱮ ᱢᱮᱱᱟᱢᱟ ᱤᱧᱟᱹᱜ ᱚᱱᱛᱚᱨ ᱡᱤᱣᱤ ᱨᱮ᱾ ᱥᱟᱹᱨᱤ? ᱥᱟᱹᱨᱤᱧ ᱞᱟᱹᱭᱮᱫ ᱵᱟ ᱪᱮᱛᱟ᱾ ᱦᱮᱸ, ᱟᱢᱜᱮ ᱢᱮᱱᱟᱢᱟ ᱤᱧᱟᱹᱜ ᱚᱱᱛᱚᱨ ᱡᱤᱣᱤ ᱨᱮ᱾ ᱚᱱᱟ ᱠᱷᱟᱹᱛᱤᱨ ᱞᱟᱹᱭᱮᱫᱼᱟ, ᱛᱮᱦᱮᱧ ᱜᱤᱧ ᱤᱫᱤ ᱩᱛᱟᱹᱨ ᱢᱮᱭᱟ, ᱟᱢ ᱠᱩᱞᱦᱤ ᱨᱤᱧ ᱛᱤᱸᱜᱩ ᱢᱮᱭᱟ, ᱪᱟᱞᱟᱣ ᱠᱟᱛᱮ ᱤᱧ ᱛᱷᱟᱯᱟᱭᱟ, ᱛᱷᱟᱯᱟ ᱠᱟᱛᱮ ᱤᱧ ᱞᱟᱜᱟᱭᱟ, ᱩᱱᱤ ᱛᱷᱩᱝᱜᱽᱞᱤ ᱵᱟᱹᱦᱩ ᱛᱤᱧ, ᱵᱩᱡᱷᱟᱹᱣ? ᱤᱱᱟᱹ ᱯᱚᱨᱮ ᱦᱟᱸᱜ ᱟᱢᱤᱧ ᱟᱫᱮᱨ ᱢᱮᱭᱟ ᱵᱷᱤᱛᱤᱨ ᱥᱮᱫ, ᱵᱩᱡᱷᱟᱹᱣ? ᱦᱳᱭ, ᱴᱷᱤᱠ ᱜᱮᱭᱟ ᱛᱚᱵᱮ᱾ ᱦᱩᱭᱱᱟ, ᱦᱮᱸ? ᱦᱳᱭ᱾ ᱛᱮᱦᱮᱧ ᱜᱮ? ᱦᱮᱸ, ᱛᱮᱦᱮᱧ ᱜᱮ᱾ ᱱᱤᱛᱚᱜ ᱜᱮ, ᱵᱩᱡᱷᱟᱹᱣ? ᱦᱳᱭ᱾ ᱱᱤᱛᱚᱜ ᱜᱮ᱾ ᱱᱤᱛᱚᱜ ᱜᱮᱞᱟᱝ ᱥᱮᱱᱚᱜᱼᱟ᱾ ᱱᱤᱛ ᱜᱮᱞᱟᱝ ᱥᱮᱱᱚᱜᱼᱟ᱾ ᱦᱳᱭ, ᱱᱤᱛ ᱞᱟᱝ ᱥᱮᱱᱚᱜ ᱠᱷᱟᱱ 1 ᱜᱷᱚᱱᱴᱟ ᱵᱷᱤᱛᱤᱨ ᱞᱟᱝ ᱥᱮᱴᱮᱨᱚᱜᱼᱟ᱾ ᱚᱠᱟᱛᱮᱢ ᱩᱴᱷᱟᱹᱣ ᱤᱫᱤᱜ ᱠᱟᱱᱟ? ᱱᱤᱛ ᱜᱮᱞᱟᱝ ᱥᱮᱱᱚᱜᱼᱟ᱾ ᱪᱟᱞᱟᱜ ᱟᱞᱟᱝ, ᱦᱮᱸ? ᱪᱟᱞᱟᱜ ᱟᱞᱟᱝ, ᱪᱟᱞᱟᱜ ᱟᱞᱟᱝ᱾ ᱪᱟᱞᱟᱜ ᱟᱞᱟᱝ ᱥᱮ? ᱦᱳᱭ, ᱪᱟᱞᱟᱜ ᱟᱞᱟᱝ, ᱦᱮᱸ, ᱪᱟᱞᱟᱜ ᱟᱞᱟᱝ᱾ ᱟᱫᱚ ᱱᱤᱛ ᱜᱮᱞᱟᱝ ᱥᱮᱱᱚᱜ ᱫᱚ, ᱮ ᱥᱚᱦᱟᱜᱤ᱾ ᱤᱥ, ᱵᱟᱹᱧ ᱵᱩᱡᱷᱟᱹᱣ ᱞᱮᱜᱼᱟ ᱱᱩᱭ ᱥᱚᱦᱟᱜᱤ ᱫᱚ ᱪᱮᱫᱟᱜ ᱮ ᱥᱟᱦᱟ ᱤᱫᱤᱭᱮᱱᱟ᱾ ᱪᱟᱞᱟᱜ ᱟᱞᱟᱝ, ᱪᱟᱞᱟᱜ ᱟᱞᱟᱝ ᱞᱟᱹᱭ ᱠᱮᱫ ᱛᱮ ᱩᱴᱷᱟᱹᱣᱮᱱᱟ᱾ ᱦᱮᱸ? ᱪᱤᱞᱤ ᱯᱟᱞᱮ ᱛᱟᱹᱨᱩᱵ ᱠᱚᱭ ᱧᱮᱞ ᱧᱟᱢ ᱠᱮᱫ᱾ ᱞᱟᱹᱭ ᱢᱮ, ᱞᱟᱹᱭ ᱢᱮ᱾ ᱤᱧᱮᱢ ᱫᱟᱞᱤᱧᱟ ᱵᱟ? ᱤᱧᱮᱢ ᱫᱟᱞ ᱚᱰᱚᱠᱤᱧ ᱛᱮ ᱩᱱᱤ ᱢᱟᱹᱜᱤ ᱨᱟᱭᱮᱢ ᱟᱹᱜᱩᱭᱮᱭᱟ ᱚᱲᱟᱜ ᱛᱮ ᱵᱟ? ᱦᱟᱯᱮ, ᱠᱟᱛᱷᱟ ᱟᱸᱡᱚᱢ ᱢᱮ, ᱠᱟᱛᱷᱟ᱾ ᱪᱮᱫ ᱠᱟᱛᱷᱟ ᱟᱸᱡᱚᱢ ᱢᱮ? ᱱᱚᱰᱮ ᱜᱮᱰᱮ ᱵᱤᱞᱤ ᱧᱟᱢᱚᱜ ᱠᱟᱱᱟ᱾ ᱱᱚᱣᱟ ᱫᱚᱠᱟᱱ ᱨᱮᱜᱮ ᱜᱮᱰᱮ ᱵᱤᱞᱤ ᱧᱟᱢᱚᱜ ᱠᱟᱱᱟ᱾ ᱱᱚᱰᱮ ᱫᱚ, ᱱᱚᱣᱟ ᱫᱚ ᱫᱚᱠᱟᱱ ᱫᱚ ᱵᱟᱝ ᱠᱟᱱᱟ᱾ ᱟᱫᱚ? ᱱᱚᱣᱟ ᱫᱚ ᱜᱟᱡᱟᱲ ᱠᱟᱱᱟ᱾ ᱜᱟᱡᱟᱲ ᱠᱟᱱᱟ? ᱚᱱᱟ ᱛᱮᱜᱮ ᱛᱚ ᱦᱟᱯᱮ, ᱚᱠᱟᱭᱮᱱᱟ ᱱᱩᱭ ᱦᱚᱲ ᱫᱚ? ᱜᱮᱰᱮ ᱵᱤᱞᱤ ᱚᱠᱟ ᱫᱚᱠᱟᱱ ᱨᱮ ᱧᱟᱢᱚᱜ ᱠᱟᱱᱟ? ᱦᱟᱯᱮ, ᱦᱟᱯᱮ, ᱜᱮᱰᱮ, ᱟᱢ ᱫᱚ ᱯᱟᱸᱡᱟ ᱯᱟᱸᱡᱟ ᱛᱮᱢ ᱦᱮᱡ ᱟᱠᱟᱱᱟ᱾ ᱟᱫᱚ ᱵᱟᱹᱧ ᱯᱟᱸᱡᱟ ᱢᱮᱭᱟ᱾ ᱜᱮᱰᱮ, ᱜᱚᱡ ᱢᱮᱭᱟ ᱞᱟᱝ ᱟᱢ ᱫᱚ ᱦᱟᱯᱮ, ᱛᱮᱦᱮᱧ, ᱜᱚᱡ ᱢᱮᱭᱟ᱾ ᱦᱟᱯᱮ, ᱦᱟᱯᱮ, ᱟᱞᱚᱢ ᱜᱚᱡᱤᱧᱟ, ᱟᱞᱚᱢ ᱜᱚᱡᱤᱧᱟ, ᱦᱮᱸ᱾ ᱥᱟᱹᱨᱤᱧ ᱞᱟᱹᱭᱮᱜᱼᱟ, ᱟᱫᱚ ᱵᱟᱹᱧ ᱯᱟᱸᱡᱟᱭᱟ᱾ ᱵᱟᱢ ᱯᱟᱸᱡᱟᱭᱟ ᱛᱚ? ᱵᱟᱝ, ᱟᱨ ᱪᱮᱫ ᱰᱟᱭᱞᱚᱜ ᱮᱢ ᱢᱟᱨᱟᱣᱮᱫ ᱛᱟᱦᱮᱸ ᱫᱚ? ᱰᱟᱭᱞᱚᱜ? ᱦᱳᱭ᱾ ᱚᱱᱮ ᱚᱠᱟ, ᱩᱱᱤ ᱡᱮᱧ ᱢᱮᱛᱟᱫᱮ ᱫᱚ᱾ ᱦᱳᱭ, ᱦᱳᱭ᱾ ᱚᱱᱟ ᱫᱚ ᱠᱷᱟᱹᱞᱤ ᱮᱲᱮ ᱠᱟᱛᱷᱟ ᱜᱮ, ᱵᱩᱡᱷᱟᱹᱣ᱾ ᱮᱲᱮ ᱠᱟᱛᱷᱟ᱾ ᱦᱟᱯᱮ, ᱞᱚᱜᱚᱱ ᱞᱟᱹᱭ ᱢᱮ᱾ ᱞᱟᱹᱭᱟᱢ ᱠᱟᱹᱱᱟᱹᱧ᱾ ᱵᱟᱝᱜᱤᱧ ᱛᱟᱦᱮᱱᱟ ᱟᱢ ᱠᱷᱚᱱ ᱥᱟᱺᱜᱤᱧ ᱨᱮ᱾ ᱦᱩᱭᱱᱟ? ᱵᱟᱝᱜᱤᱧ ᱛᱟᱦᱮᱱᱟ ᱟᱢ ᱠᱷᱚᱱ ᱥᱟᱺᱜᱤᱧ ᱨᱮ᱾ ᱟᱢ ᱫᱚ ᱢᱮᱱᱟᱢᱟ ᱚᱱᱛᱚᱨ ᱡᱤᱣᱤ ᱨᱮ᱾